ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱟᱹᱰᱤ ᱜᱮ ᱠᱷᱟᱴᱚ ᱢᱟᱪᱷᱟ ᱦᱩᱭᱩᱜ ᱞᱟᱹᱜᱤᱫᱼᱟ, ᱪᱮᱫᱟᱜ ᱥᱮ ᱛᱮᱦᱮᱧ ᱫᱚ ᱮᱠᱮᱱ ᱧᱩᱛᱩᱢ ᱥᱩᱢᱩᱝ ᱵᱚᱱ ᱪᱮᱫᱟ᱾ ᱪᱮᱞᱮᱭᱟᱜ ᱧᱩᱛᱩᱢ, ᱚᱠᱚᱭᱟᱜ ᱧᱩᱛᱩᱢ? ᱧᱩᱛᱩᱢ ᱫᱚ ᱦᱩᱭᱩᱜ ᱠᱟᱱᱟ ᱡᱮ ᱮᱭᱟᱭ ᱦᱟᱴ ᱢᱟᱦᱟ ᱨᱮᱱᱟᱜ ᱧᱩᱛᱩᱢ ᱜᱮ ᱠᱟᱱᱟ᱾ ᱦᱟᱴ ᱢᱮᱱᱫᱚ ᱪᱮᱫ ᱠᱟᱱᱟ? ᱣᱤᱠ, ᱥᱚᱯᱛᱟᱦᱚ, 7 ᱰᱮᱡ ᱠᱟᱱᱟ᱾ ᱛᱚ ᱚᱱᱟ ᱮᱭᱟᱭ ᱢᱟᱦᱟ ᱨᱮᱜᱮ ᱵᱚᱱ ᱪᱮᱫᱟ᱾ ᱪᱮᱫ ᱠᱚ ᱠᱟᱱᱟ ᱧᱩᱛᱩᱢ? ᱥᱤᱸᱜᱮ ᱠᱷᱚᱱ ᱵᱚᱱ ᱮᱛᱚᱦᱚᱵᱟ᱾ ᱪᱮᱫᱟᱜ ᱥᱤᱸᱜᱮ? ᱞᱟᱦᱟ ᱨᱮᱱᱟᱜ ᱵᱷᱤᱰᱤᱭᱳ ᱨᱮᱜᱮᱧ ᱞᱟᱹᱭ ᱟᱠᱟᱫ ᱯᱮᱭᱟ ᱡᱮ ᱥᱤᱸᱜᱮ ᱠᱷᱚᱱ ᱫᱚ ᱪᱮᱫ ᱞᱟᱹᱜᱤᱫ ᱟᱵᱚᱣᱟᱜ ᱦᱟᱴ ᱵᱟᱨ ᱫᱚ ᱮᱛᱚᱦᱚᱵᱚᱜ ᱠᱟᱱᱟ᱾ ᱛᱚ ᱱᱚᱣᱟ ᱜᱮ ᱪᱮᱫ ᱞᱟᱹᱜᱤᱫ ᱵᱚᱱ᱾ ᱥᱤᱸᱜᱮ ᱢᱟᱦᱟ ᱥᱟᱱᱰᱮ, ᱚᱛᱮ ᱢᱟᱦᱟ ᱢᱟᱱᱰᱮ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ ᱮᱱᱰ ᱧᱩᱦᱩᱢ ᱢᱟᱦᱟ᱾ ᱱᱚᱣᱟ ᱫᱚ ᱡᱟᱹ, ᱡᱟ ᱫᱚ ᱵᱟᱝ, ᱡᱟᱹᱨᱩᱢ ᱢᱟᱦᱟ, ᱥᱟᱹᱨᱫᱤ ᱫᱚ ᱵᱟᱝ, ᱥᱟᱹᱨᱫᱤ ᱢᱟᱦᱟ, ᱥᱟᱹᱜᱩᱱ ᱫᱚ ᱵᱟᱝ, ᱥᱟᱹᱨᱫᱤ ᱢᱟᱦᱟ᱾ ᱟᱵᱚᱣᱟᱜ ᱡᱟᱦᱟᱸ ᱜᱟᱹᱦᱞᱟᱹ ᱢᱮᱱᱟᱜᱼᱟ, ᱜᱟᱹᱦᱞᱟᱹ ᱨᱮᱱᱟᱜ ᱤᱱᱯᱩᱴ ᱵᱚᱱ ᱪᱮᱥᱴᱟᱭ ᱢᱟ᱾ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ Sunday, Monday, Tuesday, Wednesday, Thursday, Friday and Saturday. ᱱᱤᱭᱟᱹ ᱜᱮ ᱦᱩᱭᱱᱟ ᱟᱵᱚᱣᱟᱜ ᱮᱭᱟᱭ ᱦᱟᱴ ᱢᱟᱦᱟ ᱠᱚ᱾ ᱱᱤᱭᱟᱹ ᱛᱟᱭᱱᱚᱢ ᱫᱚᱵᱚᱱ ᱪᱮᱫ ᱞᱮᱜᱮ ᱪᱟᱸᱫᱚ ᱨᱮᱱᱟᱜ ᱧᱩᱛᱩᱢ᱾ ᱦᱟᱴ ᱵᱟᱨ ᱢᱟᱵᱚᱱ ᱪᱮᱫ ᱠᱮᱫ ᱜᱮ, ᱪᱚᱞᱚ ᱮᱱᱠᱷᱟᱱ ᱫᱚ ᱪᱟᱸᱫᱚ ᱨᱮᱱᱟᱜ ᱧᱩᱛᱩᱢ ᱵᱚᱱ ᱪᱮᱫ ᱞᱮᱜᱮ᱾ ᱛᱚ ᱪᱟᱸᱫᱚ ᱧᱩᱛᱩᱢ ᱡᱚᱠᱷᱚᱱ ᱵᱚᱱ ᱪᱮᱫᱟ, ᱩᱱ ᱥᱚᱢᱚᱭ ᱱᱚᱰᱮ ᱫᱚ ᱧᱮᱞ ᱯᱮ, ᱰᱟᱭᱨᱮᱠᱴᱞᱤ ᱫᱚ ᱤᱧ ᱫᱚ ᱤᱝᱞᱤᱥ ᱥᱟᱶ ᱟᱨ ᱵᱮᱝᱜᱚᱞᱤ ᱦᱤᱱᱫᱤ ᱥᱟᱶ ᱚᱱᱟ ᱫᱚ ᱵᱟᱹᱧ ᱠᱚᱨᱟᱣ ᱠᱟᱜᱼᱟ, ᱪᱮᱫᱟᱜ ᱥᱮ ᱟᱵᱚᱣᱟᱜ ᱥᱟᱱᱛᱟᱲᱤ ᱠᱮᱞᱮᱱᱰᱟᱨ ᱡᱟᱦᱟᱸ ᱮᱛᱚᱦᱚᱵ ᱟᱠᱟᱱ ᱛᱟᱵᱚᱱᱟ, ᱡᱟᱦᱟᱸ ᱥᱮᱨᱢᱟ, ᱚᱱᱟ ᱫᱚ ᱢᱟᱜᱽ ᱠᱷᱚᱱ ᱮᱛᱚᱦᱚᱵᱚᱜ ᱠᱟᱱᱟ, ᱠᱤᱱᱛᱩ ᱮᱴᱟᱜ ᱡᱟᱦᱟᱸ ᱠᱮᱞᱮᱱᱰᱟᱨ ᱢᱮᱱᱟᱜᱼᱟ, ᱚᱱᱟ ᱫᱚ ᱰᱤᱨᱮᱠᱴᱞᱤ ᱱᱚᱰᱮ ᱠᱷᱚᱱ ᱫᱚ ᱵᱟᱝ ᱮᱛᱚᱦᱚᱵᱚᱜ ᱠᱟᱱᱟ᱾ ᱧᱩᱛᱩᱢ ᱫᱚ ᱥᱮᱢ ᱦᱩᱭ ᱫᱟᱲᱮᱭᱟᱜᱼᱟ, ᱵᱟᱴ ᱥᱴᱟᱨᱴᱤᱝ ᱟᱨ ᱮᱱᱰᱤᱝ ᱫᱚ ᱰᱤᱯᱷᱟᱨᱮᱱᱴ ᱜᱮᱭᱟ᱾ ᱡᱟᱦᱟᱸ ᱜᱨᱮᱜᱳᱨᱤᱭᱟᱱ ᱠᱮᱞᱮᱱᱰᱟᱨ ᱥᱮ ᱤᱝᱞᱤᱥ ᱠᱮᱞᱮᱱᱰᱟᱨ ᱵᱚᱱ ᱯᱷᱚᱞᱳ ᱫᱟ, ᱚᱱᱟ ᱫᱚ ᱡᱟᱱᱩᱣᱟᱨᱤ ᱠᱟᱱᱟ᱾ ᱛᱚ ᱡᱟᱱᱩᱣᱟᱨᱤ ᱫᱚ ᱟᱵᱚᱣᱟᱜ ᱱᱚᱣᱟ ᱥᱟᱶ ᱫᱚ ᱢᱮᱪ ᱰᱟᱭᱨᱮᱠᱴᱞᱤ ᱫᱚ ᱵᱟᱝ ᱦᱩᱭᱩᱜ ᱠᱟᱱᱟ᱾ ᱡᱮᱢᱚᱱ ᱢᱟᱜᱽ, ᱢᱟᱜᱽ ᱫᱚ ᱛᱤᱱ ᱠᱷᱚᱱ? ᱡᱟᱱᱩᱣᱟᱨᱤ ᱨᱮᱱᱟᱜ ᱦᱟᱯᱷ, ᱯᱷᱮᱵᱽᱨᱩᱣᱟᱨᱤ ᱨᱮᱱᱟᱜ ᱦᱟᱯᱷ, ᱛᱚᱵᱮ ᱠᱷᱟᱱ ᱱᱚᱣᱟ ᱢᱟᱜᱽ ᱦᱩᱭᱱᱟ᱾ ᱟᱨ ᱡᱩᱫᱤ ᱡᱟᱱᱩᱣᱟᱨᱤ ᱥᱩᱫᱷᱩ ᱥᱩᱢᱩᱝ ᱵᱚᱱ ᱧᱮᱞᱟ, ᱡᱟᱱᱩᱣᱟᱨᱤ ᱥᱟᱶ ᱤᱠᱩᱭᱟᱞ, ᱛᱟᱦᱚᱞᱮ ᱩᱱ ᱫᱚ ᱯᱳᱥ ᱟᱨ ᱢᱟᱜᱽ, ᱚᱱᱟ ᱵᱟᱨᱭᱟ ᱪᱟᱸᱫᱚ ᱢᱮᱥᱟ ᱠᱟᱛᱮ ᱡᱟᱱᱩᱣᱟᱨᱤ, ᱦᱮᱸ, ᱡᱟᱱᱩᱣᱟᱨᱤ ᱚᱱᱠᱟ ᱦᱩᱭᱩᱜ ᱠᱟᱱᱟ᱾ ᱛᱚ ᱛᱚ ᱤᱱᱟᱹ ᱠᱷᱟᱹᱛᱤᱨ ᱤᱝᱞᱤᱥ ᱦᱚᱸ ᱫᱚ ᱵᱟᱝ ᱦᱩᱭᱩᱜ ᱠᱟᱱᱟ, ᱵᱟᱴ ᱥᱩᱫᱷᱩ ᱠᱚᱱᱥᱮᱯᱴ ᱵᱩᱡᱷᱟᱹᱣ ᱞᱟᱹᱜᱤᱫ᱾ ᱛᱚ ᱱᱚᱣᱟ ᱫᱚ ᱢᱤᱰ ᱚᱯᱷ ᱡᱟᱱᱩᱣᱟᱨᱤ ᱠᱷᱚᱱ ᱢᱤᱰ ᱚᱯᱷ ᱯᱷᱮᱵᱽᱨᱩᱣᱟᱨᱤ, ᱢᱤᱰ ᱚᱯᱷ ᱯᱷᱮᱵᱽᱨᱩᱣᱟᱨᱤ ᱠᱷᱚᱱ ᱢᱟᱨᱪ, ᱢᱟᱨᱪ ᱮᱯᱨᱤᱞ, ᱮᱯᱨᱤᱞ ᱢᱮ, ᱢᱮ ᱡᱩᱱ, ᱚᱱᱠᱟ ᱚᱱᱠᱟ ᱠᱟᱛᱮ ᱵᱟᱹᱠᱤ ᱠᱚᱢᱯᱞᱤᱴ ᱤᱫᱤᱜᱼᱟ᱾ ᱱᱚᱣᱟ ᱫᱚ ᱦᱩᱭᱱᱟ ᱤᱝᱞᱤᱥ ᱥᱟᱶ᱾ ᱦᱤᱱᱫᱤ ᱥᱟᱶ, ᱦᱤᱱᱫᱤ ᱡᱟᱦᱟᱸ ᱠᱮᱞᱮᱱᱰᱟᱨ ᱵᱚᱱ ᱧᱮᱞᱟ, ᱩᱱᱠᱩ ᱫᱚ ᱡᱟᱦᱟᱸ ᱥᱴᱟᱨᱴᱤᱝᱚᱜ ᱠᱟᱱᱟ, ᱡᱟᱦᱟᱸ ᱪᱟᱸᱫᱚ ᱧᱩᱛᱩᱢ, ᱚᱱᱟ ᱫᱚ ᱦᱩᱭᱩᱜ ᱠᱟᱱᱟ ᱪᱟᱭᱛᱨᱚ ᱠᱷᱚᱱ᱾ ᱪᱟᱭᱛᱨᱚ ᱢᱟᱹᱦᱤᱱᱟ ᱠᱷᱚᱱ ᱩᱱᱠᱩᱣᱟᱜ ᱫᱚ ᱠᱮᱞᱮᱱᱰᱟᱨ ᱮᱛᱚᱦᱚᱵᱚᱜ ᱠᱟᱱᱟ, ᱡᱟᱦᱟᱸ ᱫᱚ ᱟᱵᱚᱣᱟᱜ ᱥᱟᱱᱛᱟᱲᱤ ᱠᱮᱞᱮᱱᱰᱟᱨ ᱦᱤᱥᱟᱹᱵ ᱛᱮᱫᱚ ᱛᱷᱟᱨᱰ ᱱᱟᱢᱵᱟᱨ᱾ ᱟᱨ ᱡᱟᱦᱟᱸ ᱡᱩᱫᱤ ᱵᱮᱝᱜᱚᱞᱤ ᱵᱚᱱ ᱯᱷᱚᱞᱳᱭᱟ, ᱵᱮᱝᱜᱚᱞᱤ ᱠᱮᱞᱮᱱᱰᱟᱨ ᱨᱮᱫᱚ ᱟᱨᱦᱚᱸ ᱩᱱᱠᱩ ᱫᱚ ᱵᱳᱭᱥᱟᱠᱷ ᱢᱟᱥ ᱠᱷᱚᱱ ᱠᱚ ᱮᱛᱚᱦᱚᱵᱟ᱾ ᱯᱚᱭᱞᱟ ᱵᱳᱭᱥᱟᱠᱷ ᱫᱚ ᱦᱩᱭᱩᱜ ᱠᱟᱱᱟ ᱩᱱᱠᱩᱣᱟᱜ ᱫᱚ ᱱᱤᱭᱩ ᱤᱭᱟᱨ ᱰᱮ, ᱡᱟᱦᱟᱸ ᱫᱚ ᱟᱵᱚᱣᱟᱜ ᱯᱷᱳᱨᱛᱷ ᱱᱟᱢᱵᱟᱨ ᱦᱩᱭᱩᱜ ᱠᱟᱱᱟ᱾ ᱤᱱᱟᱹ ᱠᱷᱟᱹᱛᱤᱨ ᱠᱚᱞᱟᱵ ᱫᱚ ᱵᱟᱝ ᱦᱩᱭᱩᱜ ᱠᱟᱱᱟ, ᱥᱩᱫᱷᱩ ᱧᱩᱛᱩᱢᱤᱧ ᱞᱟᱹᱭ ᱤᱫᱤᱭᱮᱫᱟ ᱡᱟᱦᱟᱸ ᱡᱟᱦᱟᱸ ᱨᱮ ᱢᱟᱱᱮ ᱮᱯᱞᱤᱠᱮᱵᱚᱞᱚᱜ ᱠᱟᱱᱟ᱾ ᱛᱚ ᱮᱦᱚᱵ ᱨᱮᱜᱮ ᱵᱚᱱ ᱧᱩᱛᱩᱢ ᱨᱮᱱᱟᱜ ᱧᱩᱛᱩᱢ᱾ ᱟᱵᱚᱣᱟᱜ ᱯᱳᱭᱞᱳ ᱫᱚ ᱦᱩᱭᱩᱜ ᱠᱟᱱᱟ, ᱪᱟᱸᱫᱳ ᱨᱮᱱᱟᱜ ᱯᱳᱭᱞᱳ ᱧᱩᱛᱩᱢ ᱫᱚ ᱦᱩᱭᱩᱜ ᱠᱟᱱᱟ ᱢᱟᱜᱽ ᱵᱚᱸᱜᱟ᱾ ᱵᱚᱸᱜᱟ ᱫᱚ ᱦᱩᱭᱩᱜ ᱠᱟᱱᱟ ᱢᱟᱹᱦᱤᱱᱟ, ᱢᱟᱹᱦᱤᱱᱟ ᱡᱟᱦᱟᱸ ᱠᱚ ᱢᱮᱱᱫᱟ, ᱚᱱᱟ ᱜᱮ ᱦᱩᱭᱩᱜ ᱠᱟᱱᱟ᱾ ᱛᱟᱦᱞᱮ ᱢᱟᱜᱽ, ᱢᱟᱜᱽ ᱫᱚ ᱵᱟᱝ, ᱜᱷ ᱫᱚ ᱵᱟᱝ, ᱜ, ᱚᱦᱚᱫ ᱚᱱᱟᱛᱮ ᱚᱞ ᱦᱩᱭ ᱠᱟᱱᱟ, ᱜ, ᱢᱟᱜᱽ ᱵᱚᱸᱜᱟ᱾ ᱤᱱᱟᱹ ᱛᱟᱭᱚᱢ ᱫᱚ ᱦᱩᱭᱩᱜ ᱠᱟᱱᱟ, ᱩᱱᱠᱩ ᱮᱴᱟᱜ ᱫᱚ ᱯᱷᱟᱞᱜᱩᱱ ᱠᱚ ᱢᱮᱱᱟ, ᱟᱵᱚ ᱫᱚ ᱯᱷᱟᱞᱜᱩᱱ ᱫᱚ ᱵᱟᱝ, ᱟᱵᱚ ᱫᱚ ᱯᱷᱟᱹᱜᱩᱱ ᱵᱚᱱ ᱢᱮᱱᱟ, ᱯᱷᱟᱹᱜᱩᱱ, ᱢᱟᱜᱽ, ᱯᱷᱟᱹᱜᱩᱱ᱾ ᱤᱱᱟᱹ ᱛᱟᱭᱚᱢ ᱫᱚ ᱪᱳᱭᱛᱨᱚ, ᱵᱟᱴ ᱟᱵᱚ ᱞᱟᱹᱜᱤᱫ ᱫᱚ ᱦᱩᱭᱩᱜ ᱠᱟᱱᱟ ᱪᱟᱹᱛ ᱵᱚᱸᱜᱟ᱾ ᱪᱳᱭᱛᱨᱚ ᱫᱚ ᱵᱟᱝ, ᱪᱳᱭᱛᱨᱚ ᱦᱚᱸ ᱵᱟᱝ, ᱪᱟᱹᱛ ᱵᱚᱸᱜᱟ᱾ ᱤᱱᱟᱹ ᱛᱟᱭᱚᱢ ᱫᱚ ᱵᱟᱹᱭᱥᱟᱹᱠᱷ, ᱵᱳᱭᱥᱟᱠᱷ, ᱵᱟᱹᱭᱥᱟᱠᱷ ᱵᱟᱝ, ᱵᱳᱭᱥᱟᱠᱷ ᱫᱚ ᱵᱮᱝᱜᱚᱞᱤ ᱛᱮ, ᱵᱟᱹᱭᱥᱟᱠᱷ ᱫᱚ ᱦᱤᱱᱫᱤ ᱛᱮ, ᱟᱨ ᱟᱵᱚ ᱫᱚᱵᱚᱱ ᱢᱮᱱᱟ ᱵᱟᱹᱭᱥᱟᱹᱠᱷ, ᱵᱟᱹᱭᱥᱟᱹᱠᱷ, ᱵᱟᱹᱭᱥᱟᱹᱠᱷ ᱵᱚᱸᱜᱟ᱾ ᱤᱱᱟᱹ ᱛᱟᱭᱚᱢ ᱫᱚ ᱦᱩᱭᱩᱜ ᱠᱟᱱᱟ ᱡᱷᱮᱸᱴ ᱵᱚᱸᱜᱟ, ᱡᱳᱭᱥᱴᱷᱚ ᱵᱟ ᱡᱮᱴᱷ ᱠᱟ ᱢᱟᱹᱦᱤᱱᱟ ᱫᱚ ᱵᱟᱝ, ᱡᱷᱮᱸᱴ ᱵᱚᱸᱜᱟ᱾ ᱤᱱᱟᱹ ᱛᱟᱭᱚᱢ ᱫᱚ ᱦᱩᱭᱱᱟ ᱟᱥᱟᱲ ᱥᱟᱱ᱾ ᱟᱥᱟᱲ ᱥᱨᱟᱵᱚᱱ ᱫᱚ ᱦᱤᱱᱫᱤ ᱛᱮ, ᱵᱮᱝᱜᱚᱞᱤ ᱛᱮ ᱟᱥᱟᱲ ᱥᱨᱟᱵᱚᱱ, ᱟᱵᱚ ᱫᱚ ᱦᱩᱭᱩᱜ ᱠᱟᱱᱟ ᱟᱥᱟᱲ ᱥᱟᱱ, ᱟᱥᱟᱲ ᱵᱚᱸᱜᱟ, ᱥᱟᱱ ᱵᱚᱸᱜᱟ᱾ ᱤᱱᱟᱹ ᱛᱟᱭᱚᱢ ᱫᱚ ᱦᱩᱭᱱᱟ ᱵᱷᱟᱫᱚᱨ ᱵᱚᱸᱜᱟ, ᱡᱟᱦᱟᱸ ᱫᱚ ᱵᱮᱝᱜᱚᱞᱤ ᱛᱮ ᱵᱷᱟᱫᱨᱚ, ᱵᱷᱟᱫᱨᱚ ᱠᱚ ᱢᱮᱱᱫᱟ, ᱱᱚᱣᱟ ᱫᱚ ᱦᱩᱭᱱᱟ ᱵᱷᱟᱫᱚᱨ ᱵᱚᱸᱜᱟ᱾ ᱤᱱᱟᱹ ᱛᱟᱭᱚᱢ ᱫᱚ ᱦᱩᱭᱱᱟ ᱫᱟᱸᱥᱟᱭ ᱵᱚᱸᱜᱟ, ᱤᱱᱟᱹ ᱛᱟᱭᱚᱢ ᱫᱚ ᱦᱩᱭᱱᱟ ᱥᱚᱦᱨᱟᱭ ᱵᱚᱸᱜᱟ᱾ ᱫᱟᱸᱥᱟᱭ ᱫᱚ ᱦᱩᱭᱩᱜ ᱠᱟᱱᱟ ᱟᱥᱣᱤᱱ, ᱟᱥᱤᱱ, ᱟᱥᱤᱱ ᱢᱟᱥ᱾ ᱟᱨ ᱤᱱᱟᱹ ᱛᱟᱭᱱᱚᱢ ᱥᱚᱦᱨᱟᱭ ᱫᱚ ᱦᱩᱭᱱᱟ ᱠᱟᱨᱛᱤᱠ, ᱟᱥᱤᱱ ᱠᱟᱨᱛᱤᱠ, ᱡᱟᱦᱟᱸ ᱫᱚ ᱟᱵᱚ ᱫᱚᱵᱚᱱ ᱢᱮᱱᱫᱟ ᱫᱟᱸᱥᱟᱭ ᱟᱨ ᱥᱚᱦᱨᱟᱭ᱾ ᱮᱱᱰ ᱢᱩᱪᱟᱹᱫ ᱥᱮᱫ ᱵᱚᱱ ᱪᱟᱞᱟᱣ ᱤᱫᱤ ᱞᱮᱱᱜᱮ᱾ ᱛᱟᱨᱯᱚᱨᱮ ᱫᱚ ᱦᱩᱭᱩᱜ ᱠᱟᱱᱟ ᱚᱜᱷᱨᱟᱭᱚᱱ, ᱵᱮᱝᱜᱚᱞᱤ ᱛᱮᱫᱚ ᱚᱜᱷᱨᱟᱭᱚᱱ᱾ ᱟᱨ ᱟᱵᱚ ᱥᱟᱱᱛᱟᱲ ᱛᱮᱫᱚ ᱟᱸᱜᱷᱟᱲ, ᱟᱸᱜᱷᱟᱲ, ᱢᱩ ᱴᱩᱰᱟᱹᱜ ᱞᱟᱜᱟᱜ ᱠᱟᱱᱟ, ᱟᱸᱜᱷᱟᱲ᱾ ᱟᱨ ᱞᱟᱥᱴᱞᱤ ᱫᱚ ᱦᱩᱭᱩᱜ ᱠᱟᱱᱟ ᱯᱩᱥ ᱵᱚᱸᱜᱟ, ᱟᱸᱜᱷᱟᱲ ᱵᱚᱸᱜᱟ, ᱯᱩᱥ ᱵᱚᱸᱜᱟ᱾ ᱛᱟᱦᱞᱮ ᱪᱮᱫ ᱠᱚ ᱧᱩᱛᱩᱢ ᱦᱩᱭᱱᱟ? ᱟᱨ ᱯᱩᱥ ᱫᱚ ᱡᱟᱦᱟᱸ ᱯᱳᱥ ᱢᱟᱥ ᱡᱟᱦᱟᱸ ᱦᱩᱭᱩᱜ ᱠᱟᱱᱟ, ᱚᱱᱟᱴᱟᱜ ᱯᱳᱥ ᱠᱟ ᱢᱟᱦᱤᱱᱟ᱾ ᱛᱚ ᱠᱚᱢᱯᱞᱤᱴ ᱫᱚ ᱦᱩᱭᱱᱟ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱱᱤᱭᱟᱹ ᱥᱟᱶ ᱛᱮᱜᱮ ᱪᱟᱸᱫᱳᱣᱟᱜ ᱡᱟᱦᱟᱸ ᱧᱩᱛᱩᱢ ᱛᱟᱦᱮᱸ ᱠᱟᱱᱟ, 12 ᱧᱩᱛᱩᱢ, ᱚᱱᱟ ᱵᱚᱱ ᱪᱮᱫ ᱠᱮᱜᱼᱟ᱾ ᱥᱟᱶᱛᱮ ᱱᱚᱣᱟ ᱥᱟᱛᱟᱢ ᱦᱚᱸ ᱱᱚᱰᱮ ᱜᱮ ᱢᱩᱪᱟᱹᱫ ᱮᱱᱟ᱾